ᱟᱪᱪᱷᱟ, ᱦᱟᱹᱱᱤ ᱫᱚᱭ ᱤᱥᱟᱹᱭᱱᱟ, ᱦᱟᱹᱱᱤᱴᱟᱜ ᱢᱮᱛᱟᱜ, ᱳ, ᱡᱚᱞᱦᱟ ᱨᱮ ᱡᱟᱶᱟᱭᱱᱟ, ᱱᱩᱭ ᱫᱚ ᱢᱮᱱᱛᱮ, ᱟᱪᱪᱷᱟ, ᱢᱚᱱᱫᱤᱨ ᱨᱮ ᱯᱩᱡᱟᱹᱭ ᱪᱟᱞᱟᱜ ᱠᱟᱱᱟ᱾ ᱛᱚ ᱞᱟᱦᱟᱨᱮ ᱱᱤᱭᱟᱹ ᱵᱟᱰᱟᱭ ᱦᱩᱭᱩᱜ ᱛᱟᱵᱚᱱᱟ ᱠᱤ ᱢᱚᱱᱫᱤᱨ ᱨᱮ ᱯᱩᱡᱟᱹ ᱪᱮᱫᱟᱜ ᱮ ᱪᱟᱞᱟᱜ ᱠᱟᱱᱟ᱾ ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱵᱤᱴᱤ ᱛᱟᱠᱚ ᱡᱚᱞᱦᱟ ᱴᱷᱮᱡ ᱪᱮᱫᱟᱜ ᱠᱚ ᱪᱟᱞᱟᱜ ᱠᱟᱱᱟ ᱡᱟᱶᱟᱭᱚᱜ᱾ ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱦᱚᱲ ᱪᱮᱫᱟᱜ ᱠᱚ ᱤᱥᱟᱹᱭ ᱠᱟᱱᱟ᱾ ᱡᱟᱵ ᱛᱟᱠ ᱟᱢᱟᱜ ᱢᱚᱱᱮ ᱨᱮᱭᱟᱜ, ᱟᱢᱟᱜ ᱚᱱᱛᱚᱨ ᱨᱮᱭᱟᱜ ᱠᱷᱟᱢᱤᱭᱟ, ᱜᱟᱹᱞᱛᱤ ᱵᱟᱢ ᱵᱩᱡᱷᱟᱹᱣ ᱧᱟᱢᱟ, ᱚᱱᱟ ᱥᱩᱫᱷᱟᱹᱨ ᱵᱟᱢ ᱥᱩᱫᱷᱟᱹᱨ ᱫᱟᱲᱮᱭᱟᱜᱼᱟ᱾ ᱟᱨ ᱱᱤᱛ ᱢᱟ ᱥᱚᱨᱚᱥᱚᱛᱤ ᱯᱩᱡᱟᱹ ᱦᱤᱡᱩᱜ ᱠᱟᱱ ᱵᱟᱝ? ᱟᱨ ᱚᱱᱠᱟ ᱟᱹᱭᱠᱟᱹᱜ ᱠᱟᱱᱟ ᱦᱟᱸᱜ, ᱡᱚᱛᱚ ᱠᱷᱚᱱ ᱡᱟᱹᱥᱛᱤ ᱫᱚ ᱟᱵᱚ ᱜᱮ ᱤᱭᱟᱹ ᱨᱮ ᱢᱮᱱᱟᱜ ᱵᱚᱱᱟ, ᱢᱟᱭᱟ ᱪᱟᱸᱫᱟᱭᱟᱵᱚᱱ᱾ ᱥᱠᱩᱞ ᱵᱟᱢ ᱪᱟᱞᱟᱣ ᱚᱞᱚᱜ ᱯᱟᱲᱦᱟᱜ, ᱥᱚᱨᱚᱥᱚᱛᱤ ᱯᱩᱡᱟᱹ ᱫᱚ ᱵᱚᱦᱚᱜ ᱨᱮ ᱵᱷᱚᱨᱟᱣ ᱟᱢᱟ ᱦᱟᱸᱜ᱾ ᱵᱟᱝ, ᱟᱹᱠᱤᱞ ᱦᱟᱸᱜ ᱵᱚᱦᱚᱜ ᱨᱮ ᱵᱷᱚᱨᱟᱣ ᱟᱢᱟ᱾ ᱱᱚᱰᱮ ᱵᱚᱱ ᱥᱚᱦᱚᱨ ᱥᱮᱴᱮᱨ ᱠᱟᱱ ᱡᱚᱛᱚ ᱜᱚᱜᱚ ᱛᱟᱠᱚ, ᱵᱟᱵᱟ ᱛᱟᱠᱚ, ᱟᱵᱚ ᱱᱚᱣᱟ ᱟᱰᱮ ᱯᱟᱥᱮ ᱟᱛᱳ ᱨᱮᱱ ᱢᱟᱹᱡᱷᱤ ᱢᱚᱬᱮ ᱦᱚᱲ ᱠᱚ, ᱥᱟᱶᱛᱮ ᱯᱮᱱᱰᱮᱞ ᱞᱟᱛᱟᱨ ᱨᱮᱠᱚ ᱫᱩᱲᱩᱵ ᱟᱠᱟᱱ ᱡᱚᱛᱚ ᱢᱟᱱᱚᱛ ᱯᱮᱲᱟ ᱠᱚ, ᱡᱚᱛᱚ ᱠᱚᱜᱮ ᱤᱧ ᱥᱮᱫ ᱠᱷᱚᱡ ᱢᱟᱨᱟᱝ ᱵᱩᱨᱩ ᱡᱚᱦᱟᱨ, ᱟᱹᱰᱤ ᱟᱹᱰᱤ ᱥᱟᱭ ᱥᱟᱭ ᱫᱩᱞᱟᱹᱲ ᱡᱚᱦᱟᱨ᱾ ᱟᱨ ᱚᱱᱟ ᱠᱷᱚᱡ ᱞᱟᱦᱟᱨᱮ ᱱᱚᱣᱟ ᱥᱟᱶᱛᱟ ᱡᱩᱢᱤᱫ ᱟᱠᱷᱲᱟ, ᱱᱚᱣᱟ ᱨᱮᱱ ᱠᱚᱲᱟ ᱠᱚ ᱥᱮ ᱱᱚᱣᱟ ᱟᱠᱷᱲᱟ ᱪᱟᱞᱟᱣ ᱵᱟᱱᱟᱣ ᱵᱚᱭᱦᱟ ᱠᱚ, ᱫᱟᱫᱟ ᱛᱟᱠᱚ, ᱡᱚᱛᱚ ᱠᱚᱜᱮ ᱟᱹᱰᱤ ᱟᱹᱰᱤ ᱡᱚᱦᱟᱨᱤᱧ ᱪᱟᱞ ᱟᱯᱮ ᱠᱟᱱᱟ᱾ ᱠᱤ ᱱᱚᱜᱼᱚᱭ ᱛᱮᱦᱮᱧ ᱱᱚᱜᱼᱚᱭ ᱛᱤᱱᱟᱹᱜ ᱢᱚᱡᱽ ᱡᱚᱛᱚ ᱦᱚᱲ ᱥᱟᱶᱛᱮ ᱫᱩᱲᱩᱵ ᱨᱮᱭᱟᱜ ᱢᱤᱫᱴᱟᱝ ᱫᱟᱣ ᱵᱚᱱ ᱧᱟᱢ ᱠᱟᱜ, ᱟᱨ ᱱᱚᱣᱟ ᱫᱚ ᱥᱟᱹᱨᱤᱜᱮ ᱟᱹᱰᱤ ᱞᱟᱹᱠᱛᱤ ᱠᱟᱱᱟ᱾ ᱡᱟᱵ ᱛᱟᱠ ᱟᱵᱚ ᱥᱚᱢᱟᱡᱽ ᱞᱟᱹᱜᱤᱫ ᱱᱚᱝᱠᱟ ᱫᱩᱲᱩᱵ ᱠᱟᱛᱮ ᱟᱯᱱᱟᱨ ᱥᱚᱢᱟᱡᱽ ᱵᱟᱠᱷᱨᱟ ᱠᱟᱛᱷᱟ ᱵᱟᱵᱚᱱ ᱠᱟᱛᱷᱟᱭᱟ, ᱥᱚᱢᱟᱡᱽ ᱨᱮ ᱪᱮᱫ ᱫᱩᱠ ᱛᱟᱠᱞᱤᱯ ᱢᱮᱱᱟᱜ, ᱱᱚᱣᱟ ᱠᱚ ᱵᱟᱵᱚᱱ ᱞᱟᱹᱭ ᱥᱚᱫᱚᱨ ᱡᱚᱱᱟᱜᱼᱟ, ᱵᱟᱵᱚᱱ ᱞᱟᱹᱞᱤᱥ ᱡᱚᱱᱟᱜᱼᱟ, ᱵᱟᱵᱚᱱ ᱩᱫᱩᱜ ᱡᱚᱱᱟᱜᱼᱟ, ᱛᱚᱵᱮ ᱱᱚᱣᱟ ᱨᱮᱭᱟᱜ ᱪᱮᱫ ᱞᱮᱠᱟᱛᱮ ᱥᱚᱢᱟᱫᱷᱟᱱ ᱦᱩᱭᱩᱜ ᱢᱟ, ᱱᱚᱣᱟ ᱪᱮᱫ ᱞᱮᱠᱟᱛᱮ ᱡᱩᱛᱩᱜ ᱛᱟᱵᱚᱱᱟ, ᱱᱚᱣᱟ ᱦᱚᱸ ᱵᱟᱵᱚᱱ ᱩᱰᱩᱠ ᱫᱟᱲᱮᱭᱟᱜᱼᱟ᱾ ᱱᱤᱛ ᱟᱵᱚᱨᱮᱱ ᱡᱟᱛᱮ ᱢᱟᱱᱚᱛᱟᱱ ᱠᱚᱠᱚ ᱨᱚᱲ ᱠᱮᱫᱟ, ᱥᱟᱹᱨᱤᱜᱮ ᱞᱟᱜᱽᱵᱷᱟᱜᱽ ᱞᱟᱜᱽᱵᱷᱟᱜᱽ ᱡᱚᱛᱚ ᱞᱮᱠᱟᱱ ᱡᱤᱱᱤᱥ ᱫᱚᱠᱚ ᱨᱚᱲ ᱥᱟᱰᱮ ᱟᱠᱟᱫ ᱛᱟᱵᱚᱱ ᱜᱮᱭᱟ᱾ ᱮᱱᱦᱚᱸ ᱤᱧ ᱢᱤᱫᱴᱮᱱ ᱤᱧ ᱱᱮᱦᱚᱨᱟ ᱠᱤ ᱥᱟᱹᱨᱤᱜᱮ ᱟᱵᱚᱣᱟᱜ ᱥᱚᱢᱟᱡᱽ ᱱᱮᱛᱟᱨ ᱤᱱᱟᱹᱜ ᱞᱟᱛᱟᱨ ᱥᱮᱫ ᱪᱮᱫᱟᱜ? ᱟᱵᱚᱣᱟᱜ ᱥᱚᱢᱟᱡᱽ ᱨᱮᱱ ᱦᱚᱲ ᱱᱤᱛ ᱪᱮᱛᱟᱱ ᱥᱮᱫ ᱪᱮᱫᱟᱜ ᱵᱟᱵᱚᱱ ᱨᱟᱠᱟᱵᱚᱜ ᱠᱟᱱᱟ? ᱛᱚ ᱠᱟᱹᱦᱤ ᱱᱟ ᱠᱟᱹᱦᱤ ᱮᱴᱟᱜ ᱠᱚᱣᱟᱜ ᱫᱳᱥ ᱞᱟᱦᱟᱨᱮ ᱟᱯᱱᱟᱨ ᱨᱮᱜᱮ ᱫᱳᱥ ᱧᱮᱞ ᱧᱟᱢᱚᱜ ᱠᱟᱱᱟ᱾ ᱵᱟᱠᱚ ᱢᱮᱱᱟ ᱠᱤ ᱢᱤᱫ ᱠᱟᱹᱴᱩᱵ ᱡᱟᱦᱟᱸᱭ ᱫᱳᱥ ᱠᱟᱛᱮᱢ ᱩᱫᱩᱜ ᱮᱭᱟ ᱠᱤ, "ᱮᱭ, ᱟᱢ ᱠᱟᱱᱟᱢ ᱵᱟᱫᱢᱟᱥ", ᱛᱚ ᱯᱩᱱᱭᱟ ᱠᱟᱹᱴᱩᱵ ᱫᱚ ᱵᱩᱡᱽ ᱢᱮ ᱟᱢ ᱥᱮᱫ ᱦᱚᱸ ᱩᱫᱩᱜᱚᱜ ᱠᱟᱱᱟ᱾ ᱦᱮᱸ ᱥᱮ ᱪᱮᱫ? ᱛᱚ ᱠᱟᱹᱦᱤ ᱱᱟ ᱠᱟᱹᱦᱤ ᱜᱟᱹᱞᱛᱤ ᱟᱵᱚᱣᱟᱜ ᱦᱚᱸ ᱢᱮᱱᱟᱜᱼᱟ᱾ ᱱᱚᱣᱟ ᱩᱨᱩᱢ ᱨᱮᱭᱟᱜ ᱡᱟᱭᱜᱟ ᱠᱟᱱᱟ ᱠᱤ ᱚᱠᱟ ᱴᱷᱮᱡ ᱵᱚᱱ ᱜᱟᱹᱞᱛᱤᱭᱮᱫᱟ᱾ ᱱᱚᱛᱮ ᱵᱚᱱ ᱮᱜᱮᱨ ᱠᱚᱣᱟ, ᱟᱪᱪᱷᱟ, ᱦᱟᱹᱱᱤ ᱫᱚᱭ ᱤᱥᱟᱹᱭᱱᱟ, ᱦᱟᱹᱱᱤᱴᱟᱜ ᱢᱮᱛᱟᱜ, ᱳ, ᱡᱚᱞᱦᱟ ᱨᱮ ᱡᱟᱶᱟᱭᱱᱟ, ᱱᱩᱭ ᱫᱚ ᱢᱮᱱᱛᱮ, ᱟᱪᱪᱷᱟ, ᱢᱚᱱᱫᱤᱨ ᱨᱮ ᱯᱩᱡᱟᱹᱭ ᱪᱟᱞᱟᱜ ᱠᱟᱱᱟ᱾ ᱛᱚ ᱞᱟᱦᱟᱨᱮ ᱱᱤᱭᱟᱹ ᱵᱟᱰᱟᱭ ᱦᱩᱭᱩᱜ ᱛᱟᱵᱚᱱᱟ ᱠᱤ ᱢᱚᱱᱫᱤᱨ ᱨᱮ ᱯᱩᱡᱟᱹ ᱪᱮᱫᱟᱜ ᱪᱟᱞᱟᱜ ᱠᱟᱱᱟ᱾ ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱵᱤᱴᱤ ᱛᱟᱠᱚ ᱡᱚᱞᱦᱟ ᱴᱷᱮᱡ ᱪᱮᱫᱟᱜ ᱠᱚ ᱪᱟᱞᱟᱜ ᱠᱟᱱᱟ ᱡᱟᱶᱟᱭᱚᱜ᱾ ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱦᱚᱲ ᱪᱮᱫᱟᱜ ᱠᱚ ᱤᱥᱟᱹᱭ ᱠᱟᱱᱟ᱾ ᱡᱟᱵ ᱛᱟᱠ ᱟᱢᱟᱜ ᱢᱚᱱᱮ ᱨᱮᱭᱟᱜ, ᱟᱢᱟᱜ ᱚᱱᱛᱚᱨ ᱨᱮᱭᱟᱜ ᱠᱷᱟᱢᱤᱭᱟ, ᱜᱟᱹᱞᱛᱤ ᱵᱟᱢ ᱵᱩᱡᱷᱟᱹᱣ ᱧᱟᱢᱟ, ᱚᱱᱟ ᱥᱩᱫᱷᱟᱹᱨ ᱵᱟᱢ ᱥᱩᱫᱷᱟᱹᱨ ᱫᱟᱲᱮᱭᱟᱜᱼᱟ᱾ ᱟᱜᱟᱨ ᱟᱵᱚᱨᱮᱱ ᱜᱤᱫᱽᱨᱟᱹ ᱡᱟᱛᱮ ᱥᱠᱩᱞ ᱠᱚᱨᱮ ᱯᱟᱲᱦᱟᱭ ᱠᱚ ᱦᱩᱭᱩᱜ ᱠᱟᱱ, ᱢᱚᱡᱽ ᱛᱮᱵᱚᱱ ᱯᱟᱲᱦᱟᱣ ᱦᱚᱪᱚ ᱫᱟᱲᱮᱭᱟᱠᱚ ᱠᱷᱟᱡ, ᱢᱚᱡᱽ ᱛᱮ ᱥᱤᱠᱪᱷᱟ ᱵᱚᱱ ᱜᱨᱚᱦᱚᱱ ᱦᱚᱪᱚ ᱫᱟᱲᱮᱭᱟᱠᱚ ᱠᱷᱟᱡ, ᱟᱵᱚᱣᱟᱜ ᱥᱚᱢᱟᱡᱽ ᱨᱮᱭᱟᱜ, ᱟᱵᱚᱣᱟᱜ ᱟᱹᱨᱤᱪᱟᱹᱞᱤ, ᱟᱵᱚᱣᱟᱜ ᱵᱤᱱᱛᱤ ᱵᱟᱠᱷᱮᱲ, ᱟᱵᱚᱣᱟᱜ ᱨᱩ ᱨᱟᱦᱟ, ᱥᱮᱨᱮᱧ ᱨᱟᱦᱟ, ᱟᱜᱟᱨ ᱱᱚᱣᱟ ᱠᱚᱵᱚᱱ ᱪᱮᱫ ᱫᱟᱲᱮᱭᱟᱠᱚᱣᱟ, ᱛᱚ ᱱᱩᱠᱩ ᱠᱚ ᱪᱟᱞᱟᱣ ᱠᱚᱣᱟ ᱮᱴᱟᱜ ᱥᱮᱫ? ᱪᱟᱞᱟᱣ ᱠᱚᱣᱟ ᱠᱚ ᱮᱴᱟᱜ ᱥᱮᱫ? ᱨᱚᱲ ᱛᱟᱵᱚᱱ ᱯᱮ, ᱵᱩᱡᱽ ᱜᱮ, ᱨᱮᱸᱜᱮᱡ ᱛᱮᱜᱮ ᱡᱚᱛᱚ ᱢᱮᱱᱟᱜ ᱵᱚᱱᱟ, ᱮᱥᱮ ᱦᱚᱸᱵᱚᱱ ᱨᱮᱸᱜᱮᱡ ᱜᱮᱭᱟ, ᱞᱮᱠᱤᱱ ᱥᱚᱢᱟᱡᱽ ᱨᱮᱭᱟᱜ ᱨᱮᱸᱜᱮᱡ ᱩᱰᱩᱠ ᱦᱩᱭᱩᱜ ᱛᱟᱵᱚᱱᱟ᱾ ᱥᱚᱢᱟᱡᱽ ᱨᱮᱭᱟᱜ ᱨᱮᱸᱜᱮᱡ ᱡᱚᱵ ᱛᱚᱠ ᱟᱢᱟᱜ ᱨᱮ ᱵᱟᱢ ᱩᱫᱩᱜᱟ, ᱵᱟᱢ ᱞᱟᱦᱟ ᱫᱟᱲᱮᱭᱟᱜᱼᱟ᱾ ᱟᱵᱚ ᱨᱮ ᱡᱟ ᱜᱟᱹᱞᱛᱤ ᱢᱮᱱᱟᱜᱼᱟ, ᱱᱚᱣᱟ ᱵᱚᱫᱚᱞ ᱦᱩᱭᱩᱜᱼᱟ᱾ ᱱᱚᱛᱮ ᱵᱚᱱ ᱯᱩᱨᱟᱹ ᱵᱚᱱ ᱨᱟᱸᱜᱟ, ᱦᱟᱝᱠᱟᱭᱱᱟ, ᱱᱚᱝᱠᱟᱭᱱᱟ, ᱱᱩᱭ ᱦᱚᱝᱠᱟᱭᱫᱟᱭ᱾ ᱟᱢ ᱦᱩᱫᱤᱥ ᱢᱮ ᱱᱟᱥᱮᱱᱟᱜ, ᱪᱮᱫ ᱟᱢᱨᱮᱱ ᱜᱤᱫᱽᱨᱟᱹ ᱚᱲᱟᱜ ᱨᱮ ᱡᱟᱦᱟᱸᱭ ᱛᱟᱦᱮᱱ ᱠᱟᱱ, ᱩᱱᱤ ᱟᱢᱟᱜ ᱫᱷᱚᱨᱚᱢ ᱵᱟᱨᱮᱛᱮ ᱚᱲᱟᱜ ᱨᱮᱢ ᱞᱟᱹᱭᱟᱭ ᱠᱟᱱᱟ? ᱩᱱᱤ ᱟᱭᱟᱜ, ᱟᱢᱟᱜ ᱥᱮᱨᱮᱧ ᱵᱟᱨᱮᱛᱮ ᱚᱲᱟᱜ ᱨᱮᱢ ᱞᱟᱹᱭᱟᱭ ᱠᱟᱱᱟ? ᱩᱱᱤ ᱨᱩᱢ ᱪᱮᱫ ᱟᱭ ᱠᱟᱱᱟ? ᱵᱟᱝ᱾ ᱛᱚᱵᱮ ᱠᱚ ᱪᱟᱞᱟᱜ ᱜᱮᱭᱟ᱾ ᱚᱲᱟᱜ ᱨᱮ ᱠᱩᱲᱤ ᱜᱤᱫᱽᱨᱟᱹ ᱢᱮᱱᱟᱭ ᱛᱟᱢᱟ, ᱚᱲᱟᱜ ᱨᱮ ᱠᱩᱲᱤ ᱜᱤᱫᱽᱨᱟᱹ ᱢᱮᱱᱟᱢ, ᱧᱮᱞᱮ ᱠᱟᱱᱟᱢ, ᱚᱠᱟ ᱥᱮᱫ ᱪᱟᱞᱟᱜ ᱠᱟᱱᱟ, ᱢᱮᱞᱟᱭ ᱪᱟᱞᱟᱜ ᱠᱟᱱᱟ, ᱚᱠᱚᱭ ᱥᱟᱶᱛᱮ ᱪᱟᱞᱟᱜ ᱠᱟᱱᱟ, ᱛᱤᱨᱮ ᱪᱟᱞᱟᱜ ᱠᱟᱱᱟ, ᱛᱤᱨᱮ ᱦᱤᱡᱩᱜ ᱠᱟᱱᱟ, ᱚᱠᱚᱭ ᱠᱚ ᱯᱟᱸᱡᱟᱭᱮᱫᱮᱭᱟ, ᱚᱠᱚᱭ ᱵᱟᱠᱚ ᱯᱟᱸᱡᱟᱭᱮᱫᱮᱭᱟ᱾ ᱚᱠᱚᱭ ᱧᱮᱞᱟ ᱱᱚᱣᱟ ᱠᱚᱫᱚ? ᱫᱤᱠᱩᱭ ᱧᱮᱞ ᱛᱟᱢᱟ᱾ ᱛᱚ ᱫᱤᱠᱩ ᱧᱮᱞ ᱛᱟᱢ, ᱫᱤᱠᱩ ᱜᱮ ᱤᱫᱤᱭᱮᱭᱟᱭ᱾ ᱛᱚ ᱟᱵᱚᱣᱟᱜ ᱱᱚᱣᱟ ᱡᱤᱢᱢᱮᱫᱟᱨᱤ ᱠᱟᱱᱟ ᱠᱤ ᱟᱢ ᱨᱮᱱ ᱵᱚᱭᱦᱟ, ᱟᱢ ᱨᱮᱱ ᱢᱤᱥᱮᱨᱟ, ᱟᱢ ᱨᱮᱱ ᱚᱲᱟᱜ ᱦᱚᱲ ᱚᱠᱟᱛᱮ ᱪᱟᱞᱟᱜ ᱠᱟᱱᱟ, ᱟᱵᱚ ᱠᱚᱵᱚᱱ ᱧᱮᱞᱟ᱾ ᱟᱵᱚ ᱠᱚ ᱥᱚᱱᱛᱚᱨ ᱵᱚᱱ ᱛᱟᱦᱮᱱᱟ ᱵᱟᱝ, ᱟᱵᱚ ᱠᱚ ᱠᱮᱴᱮᱡ ᱵᱚᱱ ᱛᱟᱦᱮᱱᱟ, ᱢᱟᱥᱮ ᱚᱠᱚᱭᱴᱟᱜ ᱠᱚᱭᱚᱜ ᱫᱮᱭᱟ, ᱢᱟᱥᱮ ᱚᱠᱚᱭᱴᱟᱜ ᱯᱟᱸᱡᱟ ᱫᱮᱭᱟ? ᱥᱤᱫᱷᱟᱹ ᱚᱸᱰᱮ ᱜᱮ ᱴᱮᱸᱜᱚᱡ ᱢᱟᱛᱚ ᱡᱟᱸᱜᱟ ᱵᱟᱝ ᱥᱟᱢᱟᱜ ᱛᱟᱭᱟ ᱮᱲᱮ ᱜᱮ᱾ ᱦᱮᱸ ᱥᱮ ᱵᱟᱝ? ᱛᱚ ᱥᱤᱫᱷᱟᱹ ᱠᱟᱱᱟ᱾ ᱟᱵᱚ ᱵᱚᱛᱚᱨ ᱵᱟᱵᱚᱱ ᱵᱚᱛᱚᱨ ᱦᱚᱪᱚ ᱫᱟᱲᱮᱭᱟᱠᱚ ᱠᱟᱱᱟ᱾ ᱢᱟᱥᱮ ᱱᱤᱛ ᱜᱮ ᱫᱤᱠᱩ ᱨᱮ, ᱱᱤᱛ ᱫᱤᱠᱩ ᱠᱩᱲᱤ ᱱᱚᱝᱠᱟ ᱛᱮ ᱯᱟᱨᱚᱢᱟ ᱵᱟᱝ, ᱨᱚᱲ ᱨᱮᱢ ᱵᱚᱛᱚᱨᱚᱜᱼᱟ᱾ ᱡᱚᱞᱦᱟ ᱢᱚᱛᱮ ᱯᱟᱨᱚᱢᱟ ᱵᱟᱝ, ᱨᱚᱲ ᱨᱮᱢ ᱵᱚᱛᱚᱨᱚᱜᱼᱟ᱾ ᱮ, ᱟᱭ ᱡᱟᱛᱚ ᱨᱮ, ᱢᱟᱨᱤᱭᱮ ᱫᱮ ᱛᱚ᱾ ᱦᱮᱸ ᱥᱮ ᱵᱟᱝ? ᱛᱚ ᱱᱚᱣᱟ ᱪᱮᱫᱟᱜ ᱵᱟᱵᱚᱱ ᱵᱚᱛᱚᱨ ᱦᱚᱪᱚ ᱫᱟᱲᱮᱭᱟᱠᱚ ᱠᱟᱱᱟ ᱵᱚ? ᱠᱷᱟᱹᱞᱤ ᱨᱚᱲ ᱨᱮᱜᱮ ᱵᱟᱝ, ᱠᱤ ᱦᱮᱸ ᱛᱚ ᱦᱮᱸ, ᱵᱟᱝ ᱛᱚ ᱵᱟᱝ, ᱩᱫᱩᱜ ᱦᱩᱭᱩᱜᱼᱟ ᱱᱮᱛᱟᱨ ᱫᱚ᱾ ᱟᱵᱚᱨᱮᱱ ᱥᱤᱫᱟᱹ ᱠᱟᱹᱱᱦᱩ, ᱛᱤᱞᱠᱟ ᱢᱟᱹᱡᱷᱤ ᱵᱟᱵᱟ, ᱱᱩᱠᱩ ᱠᱚ ᱞᱟᱹᱲᱦᱟᱹᱭ ᱞᱮᱱᱟ ᱟᱵᱚᱣᱟᱜ ᱚᱛ ᱦᱟᱥᱟ ᱞᱟᱹᱜᱤᱫ, ᱡᱩᱢᱤ ᱡᱟᱭᱜᱟ ᱞᱟᱹᱜᱤᱫ, ᱟᱵᱚᱨᱮᱱ ᱮᱨᱟ ᱩᱨᱩ ᱞᱟᱹᱜᱤᱫ᱾ ᱡᱮᱢᱚᱱ ᱱᱩᱠᱩ ᱠᱚ ᱞᱟᱹᱲᱦᱟᱹᱭ ᱞᱮᱱᱛᱮ ᱱᱤᱛ ᱱᱚᱜᱼᱚᱭ ᱡᱟᱜᱮ ᱥᱚᱢᱢᱟᱱᱡᱚᱱᱚᱠ ᱮᱱᱦᱚᱸ ᱟᱭᱢᱟ ᱨᱮ ᱢᱮᱱᱟᱜ ᱵᱚᱱᱟ, ᱥᱮ ᱱᱚᱣᱟ ᱫᱷᱩᱲᱤ ᱫᱷᱟᱹᱨᱛᱤ ᱵᱚᱱ ᱧᱟᱢ ᱟᱠᱟᱫᱟ᱾ ᱮᱢ ᱢᱟ ᱮᱢ ᱪᱩᱠᱮ ᱵᱚᱱ, ᱞᱮᱠᱤᱱ ᱵᱟᱵᱚᱱ ᱫᱚᱦᱚ ᱫᱟᱲᱮᱭᱟᱜ ᱠᱟᱱ ᱠᱷᱟᱱ ᱱᱚᱣᱟ ᱜᱟᱹᱞᱛᱤ ᱫᱚ ᱟᱵᱚᱣᱟᱜ ᱠᱟᱱᱟ᱾ ᱟᱜᱟᱨ ᱵᱟᱵᱚᱱ ᱡᱚᱜᱟᱣ ᱡᱚᱛᱚᱱ ᱫᱟᱲᱮᱭᱟᱜ ᱠᱟᱱᱟ, ᱛᱚ ᱱᱚᱣᱟ ᱜᱟᱹᱞᱛᱤ ᱫᱚ ᱟᱵᱚᱣᱟᱜ ᱠᱟᱱᱟ᱾ ᱮᱴᱟᱜ ᱦᱚᱲ ᱠᱚ ᱩᱰᱩᱠᱟ, ᱪᱷᱟᱹᱛᱤᱠ ᱠᱚᱣᱟᱜ ᱨᱟᱢᱱᱚᱵᱚᱢᱤ ᱠᱚ ᱦᱩᱭᱩᱜᱼᱟ, ᱛᱩᱲᱩᱠ ᱠᱚᱣᱟᱜ ᱢᱚᱦᱚᱨᱚᱢ ᱠᱚ ᱦᱩᱭᱩᱜᱼᱟ, ᱢᱟᱨ ᱦᱟᱱᱮ ᱰᱟᱱᱴᱟ ᱟᱛᱮ, ᱢᱟᱨ ᱦᱟᱱᱮ ᱚᱱᱟ ᱤᱭᱟᱹ, ᱪᱤᱞᱤ ᱠᱚ ᱢᱮᱛᱟᱜᱼᱟ, ᱛᱟᱞᱵᱟᱨ ᱟᱛᱮ᱾ ᱛᱚ ᱟᱵᱚ ᱟᱜᱼᱥᱟᱨ ᱟᱛᱮ ᱵᱟᱵᱚᱱ ᱩᱰᱩᱠ ᱫᱟᱲᱮᱭᱟᱜᱼᱟ ᱥᱮ ᱪᱮᱫ? ᱩᱰᱩᱠ ᱫᱟᱲᱮ ᱜᱮᱭᱟ ᱵᱚᱱ ᱛᱚ? ᱟᱵᱚᱣᱟᱜ ᱦᱚᱸ ᱡᱟᱦᱟᱱ ᱡᱟᱦᱟᱱ ᱚᱱᱠᱟᱱ ᱡᱤᱱᱤᱥ ᱨᱮ ᱛᱟᱦᱮᱱᱟ, ᱛᱚ ᱟᱹᱰᱤ ᱫᱚᱨᱠᱟᱨᱟ᱾ ᱟᱨ ᱚᱲᱟᱜ ᱚᱲᱟᱜ ᱨᱮ ᱟᱜᱼᱥᱟᱨ ᱵᱚᱱ ᱫᱚᱦᱚᱭᱟ, ᱠᱷᱟᱹᱞᱤ ᱩᱫᱩᱜ ᱞᱟᱹᱜᱤᱫ ᱫᱚ ᱵᱟᱝ, ᱜᱤᱫᱽᱨᱟᱹ ᱵᱚᱱ ᱪᱮᱫ ᱦᱚᱪᱚ ᱠᱚᱣᱟ᱾ ᱟᱨ ᱞᱟᱦᱟᱛᱮ ᱪᱮᱫ ᱞᱮᱠᱟ ᱠᱚ ᱞᱟᱹᱲᱦᱟᱹᱭ ᱞᱮᱱᱟ, ᱵᱟᱨ ᱵᱟᱨ ᱤᱧ ᱢᱮᱱᱟ ᱠᱤ ᱦᱟᱨᱮᱠ ᱜᱮᱯ ᱡᱟᱵ ᱡᱟᱵ ᱦᱩᱭ ᱠᱟᱱᱟ, ᱡᱟᱵ ᱛᱤᱞᱠᱟ ᱢᱟᱹᱡᱷᱤ ᱞᱟᱹᱲᱦᱟᱹᱭ ᱞᱮᱱᱟ, ᱚᱱᱟ ᱵᱟᱫ ᱡᱟᱵ ᱥᱤᱫᱟᱹ ᱠᱟᱹᱱᱦᱩᱭ ᱞᱟᱹᱲᱦᱟᱹᱭ ᱞᱮᱱᱟ, ᱚᱱᱟ ᱵᱟᱫ ᱵᱤᱨᱥᱟ ᱢᱩᱱᱰᱟᱭ ᱞᱟᱹᱲᱦᱟᱹᱭ ᱞᱮᱱᱟ, ᱱᱩᱠᱩ ᱵᱟᱫ ᱟᱨᱦᱚᱸ ᱱᱚᱛᱮ ᱡᱚᱭᱯᱟᱞ ᱥᱤᱝ ᱢᱩᱱᱰᱟ ᱛᱟᱠᱚ ᱠᱚ ᱦᱮᱡ ᱞᱮᱱᱟ, ᱚᱱᱟ ᱵᱟᱫ ᱥᱤᱵᱩ ᱥᱚᱨᱮᱱᱮ ᱞᱟᱹᱲᱦᱟᱹᱭ ᱞᱮᱱᱟ, ᱟᱨ ᱱᱤᱛ ᱱᱚᱣᱟ ᱜᱮᱯ ᱢᱮᱱᱟᱜᱼᱟ᱾ ᱱᱚᱣᱟ ᱜᱮᱯ ᱯᱩᱨᱟᱹᱣ ᱞᱟᱹᱜᱤᱫ ᱟᱵᱚ ᱱᱚᱣᱟ ᱡᱩᱣᱟᱹᱱ ᱠᱚᱲᱟ ᱠᱚ ᱞᱟᱦᱟ ᱦᱩᱭᱩᱜ ᱛᱟᱵᱚᱱᱟ᱾ ᱱᱩᱠᱩ ᱟᱛᱳ ᱟᱛᱳ, ᱴᱚᱞᱟ ᱴᱚᱞᱟ ᱫᱟᱬᱟ ᱫᱟᱬᱟ ᱛᱮ, ᱨᱮᱸᱜᱮᱡ ᱱᱟᱪᱟᱨ ᱟᱛᱮ, ᱵᱤᱨ ᱨᱮ ᱠᱚ ᱞᱟᱹᱲᱦᱟᱹᱭ ᱞᱮᱱᱟ ᱟᱵᱚᱣᱟᱜ ᱥᱚᱢᱟᱡᱽ ᱞᱟᱹᱜᱤᱫ᱾ ᱱᱤᱛ ᱢᱟᱵᱚᱱ ᱚᱞᱚᱜ ᱠᱟᱱ, ᱯᱟᱲᱦᱟᱜ ᱠᱟᱱ, ᱥᱳᱥᱟᱞ ᱢᱤᱰᱤᱭᱟ ᱢᱮᱱᱟᱜ ᱛᱟᱵᱚᱱᱟ, ᱢᱳᱵᱟᱭᱤᱞ ᱵᱚᱱ ᱥᱟᱵ ᱮᱫᱟ, ᱠᱚᱢᱯᱤᱭᱩᱴᱟᱨ ᱢᱮᱱᱟᱜ ᱛᱟᱵᱚᱱᱟ, ᱢᱟᱭᱤᱠ ᱢᱮᱱᱟᱜ, ᱨᱚᱲ ᱫᱟᱲᱮᱭᱟᱜ ᱠᱟᱱᱟ ᱵᱚᱱ᱾ ᱩᱱᱠᱩ ᱢᱟ ᱠᱤᱠᱤᱭᱟᱹᱣ ᱠᱤᱠᱤᱭᱟᱹᱣ ᱠᱟᱛᱮ ᱠᱚ ᱨᱚᱲᱮᱫ ᱠᱟᱱᱟ, ᱚᱠᱚᱭ ᱵᱟᱲᱟ ᱚᱱᱟ ᱠᱚ ᱞᱟᱦᱟ ᱢᱟ ᱢᱟᱭᱤᱠ ᱠᱚ ᱦᱚᱛᱮ ᱪᱟᱵᱟ ᱪᱚ, ᱦᱟᱱᱮ ᱢᱤᱫ ᱫᱚᱢᱮ ᱰᱷᱟᱹᱨᱣᱟᱹ ᱠᱮᱫᱟ ᱠᱚ, ᱡᱟᱨᱣᱟᱭᱮᱱᱟ ᱠᱚ᱾ ᱱᱤᱛ ᱤᱱᱟᱹ ᱥᱩᱵᱤᱫᱷᱟ ᱢᱮᱱᱟᱜᱼᱟ ᱟᱵᱚ ᱴᱷᱮᱱ, ᱮᱱᱦᱚᱸ ᱪᱮᱫᱟᱜ ᱟᱵᱚᱣᱟᱜ ᱟᱹᱨᱤᱪᱟᱹᱞᱤ ᱵᱟᱵᱚᱱ ᱡᱚᱜᱟᱣ ᱫᱟᱲᱮᱭᱟᱜ ᱠᱟᱱᱟ? ᱪᱮᱫᱟᱜ ᱵᱟᱵᱚᱱ ᱞᱟᱦᱟ ᱫᱟᱲᱮᱭᱟᱜ ᱠᱟᱱᱟ? ᱟᱵᱚᱣᱟᱜ ᱫᱷᱚᱨᱚᱢ ᱵᱟᱠᱷᱨᱟ ᱪᱮᱫᱟᱜ ᱵᱟᱵᱚᱱ ᱦᱩᱫᱤᱥ ᱫᱟᱲᱮᱭᱟᱜ ᱠᱟᱱᱟ? ᱡᱚᱛᱚ ᱜᱚ ᱵᱟᱵᱟ, ᱟᱯᱮ ᱡᱚᱛᱚ ᱠᱚᱴᱷᱮᱱ ᱱᱮᱦᱚᱨ, ᱚᱲᱟᱜ ᱨᱮ ᱜᱤᱫᱽᱨᱟᱹ ᱢᱮᱱᱟᱜ ᱠᱚᱣᱟ, ᱱᱤᱛ ᱠᱷᱚᱡ ᱠᱟᱹᱴᱤᱡ ᱜᱤᱫᱽᱨᱟᱹ ᱱᱤᱛ ᱠᱷᱚᱡ ᱮᱢ ᱪᱮᱫ ᱮᱭᱟ, ᱡᱟᱦᱟᱱᱟᱜ ᱠᱟᱹᱴᱤᱡ ᱠᱟᱹᱴᱤᱡ ᱜᱮ ᱪᱮᱫ ᱟᱭ ᱢᱮ, ᱵᱟᱹᱧ ᱢᱮᱱᱫᱟ ᱢᱤᱫ ᱫᱚᱢ ᱨᱮ ᱯᱩᱨᱟᱹ ᱥᱮᱨᱮᱧ ᱜᱮ ᱪᱮᱫ ᱟᱭ ᱢᱮ, ᱢᱤᱫ ᱞᱟᱭᱤᱱ ᱮᱢ ᱪᱮᱫ ᱫᱟᱲᱮᱭᱟᱭᱟ᱾ ᱴᱷᱤᱠ ᱜᱮᱭᱟ, ᱛᱩᱢᱫᱟᱜ ᱨᱩ ᱵᱟᱝ ᱪᱮᱫ ᱫᱟᱲᱮᱭᱟᱜ ᱠᱟᱱᱟᱭ, ᱥᱟᱵ ᱛᱚ ᱥᱟᱵ ᱞᱟᱜᱟ ᱦᱚᱪᱚᱭ ᱢᱮ, ᱪᱮᱴᱟᱜ ᱛᱚ ᱪᱮᱴᱟᱜ ᱞᱟᱜᱟ ᱦᱚᱪᱚᱭ ᱢᱮ᱾ ᱜᱟᱹᱞᱛᱤ ᱪᱮᱴᱟᱜᱟ᱾ ᱢᱤᱫ ᱦᱟᱯᱛᱟ, ᱵᱟᱨ ᱦᱟᱯᱛᱟ, ᱫᱷᱤᱨᱮ ᱫᱷᱤᱨᱮ ᱞᱟᱹᱴᱩᱜᱼᱟ, 2 ᱥᱟᱞ, 3 ᱥᱟᱞ, 4 ᱥᱟᱞ, ᱠᱚᱢ ᱥᱮ ᱠᱚᱢ 6-7 ᱥᱟᱞ ᱛᱮᱫᱚ ᱪᱮᱫᱟ᱾ ᱥᱳᱥᱟᱞ ᱢᱤᱰᱤᱭᱟ ᱨᱮᱵᱚᱱ ᱧᱮᱞ ᱜᱮᱭᱟ ᱥᱮ, ᱢᱤᱫ ᱵᱟᱨ ᱠᱟᱹᱴᱤᱡ ᱠᱟᱹᱴᱤᱡ ᱜᱤᱫᱽᱨᱟᱹ ᱢᱚᱡᱽ ᱜᱮᱠᱚ ᱨᱩᱭᱟ, ᱨᱩᱭᱟ ᱠᱚ ᱥᱮ ᱵᱟᱝ? ᱧᱮᱞ ᱵᱟᱲᱟ ᱠᱟᱫᱟ ᱯᱮ? ᱪᱮᱫ ᱟᱭ ᱠᱷᱟᱱ ᱡᱚᱛᱚ ᱦᱩᱭᱩᱜᱼᱟ᱾ ᱠᱟᱹᱴᱤᱡ ᱜᱤᱫᱽᱨᱟᱹ ᱫᱚ ᱱᱤᱛ ᱫᱚ ᱦᱟᱥᱟ ᱞᱮᱠᱟᱱ ᱡᱤᱱᱤᱥ ᱠᱟᱱᱟ ᱠᱚ᱾ ᱩᱱᱠᱩ ᱫᱚ ᱟᱢ ᱪᱩᱠᱟᱹᱜ ᱮᱢ ᱵᱮᱱᱟᱣ ᱠᱚ ᱥᱮ ᱠᱟᱸᱰᱟᱢ ᱵᱮᱱᱟᱣ ᱠᱚ, ᱱᱚᱣᱟ ᱫᱚ ᱟᱢᱟᱜ ᱡᱤᱢᱢᱮᱫᱟᱨᱤ ᱠᱟᱱᱟ, ᱟᱢᱮᱢ ᱵᱟᱰᱟᱭᱟ᱾ ᱟᱢ ᱡᱮ ᱞᱮᱠᱟᱛᱮᱢ ᱩᱱᱠᱩᱢ ᱥᱟᱡᱟᱣ ᱠᱚᱣᱟ, ᱥᱚᱢᱟᱡᱽ ᱵᱟᱠᱷᱨᱟ ᱡᱮ ᱞᱮᱠᱟᱛᱮᱢ ᱞᱟᱹᱭ ᱠᱚᱣᱟ, ᱩᱱᱠᱩ ᱚᱱᱟ ᱦᱤᱥᱟᱹᱵ ᱛᱮ ᱚᱱᱟᱢ ᱵᱮᱱᱟᱣ ᱫᱟᱲᱮᱭᱟᱠᱚᱣᱟ, ᱩᱱᱠᱩ ᱚᱱᱟ ᱦᱤᱥᱟᱹᱵ ᱛᱮᱠᱚ ᱦᱤᱡᱩᱜ ᱠᱟᱱ ᱛᱟᱢ ᱨᱮᱠᱚ ᱪᱟᱞᱟᱜᱼᱟ᱾ ᱟᱫᱚ ᱟᱢ ᱢᱟ ᱠᱟᱹᱴᱤᱡ ᱠᱷᱚᱡ ᱜᱮ, "ᱤᱭᱟᱹ ᱵᱟᱹᱵᱩ, ᱤᱭᱟᱹᱭᱟ, ᱵᱟᱯᱞᱟᱜ ᱠᱟᱱ ᱠᱚ ᱚᱸᱰᱮ ᱰᱤᱡᱮ ᱨᱮᱠᱚ ᱮᱱᱮᱡ ᱠᱟᱱ, ᱚᱱᱟ ᱥᱟᱫᱽᱨᱤ ᱠᱟᱱᱟ, ᱥᱟᱫᱽᱨᱤ ᱰᱟᱱᱥ᱾" ᱛᱚ ᱩᱱᱤ ᱫᱚ ᱤᱱᱟᱹ ᱨᱮᱜᱮ ᱛᱟᱦᱮᱱᱟ᱾ ᱪᱟᱞᱟᱜ ᱮ, ᱢᱟᱭᱟ ᱪᱚᱞ ᱮᱠᱫᱚᱢ, ᱟᱛᱳ ᱨᱮᱯᱮ ᱪᱟᱞᱟᱜ ᱠᱷᱟᱱ ᱮᱠᱫᱚᱢ ᱠᱚ ᱞᱟᱭᱤᱱ ᱠᱚᱜᱼᱟ ᱜᱤᱫᱽᱨᱟᱹ ᱠᱚ ᱰᱮᱨᱮ ᱰᱮᱨᱮ ᱮᱠᱫᱚᱢ, ᱦᱮᱸ᱾ ᱦᱟᱱᱛᱮ ᱯᱮᱱᱰᱩᱞ ᱵᱩᱲᱩᱡᱚᱜ ᱠᱟᱱᱟ, ᱱᱚᱛᱮ ᱟᱨᱦᱚᱸ ᱮᱱᱮᱡ ᱡᱚᱱᱟᱜ ᱠᱟᱱᱟ, ᱦᱮᱸ ᱥᱮ ᱵᱟᱝ? ᱛᱚ ᱟᱵᱚ ᱜᱮᱵᱚᱱ ᱪᱮᱫ ᱠᱚ ᱠᱟᱱᱟ ᱛᱚ᱾ ᱛᱤᱱ ᱜᱷᱟᱹᱲᱤᱡ ᱨᱮᱭᱟᱜ ᱛᱤᱱ ᱡᱟᱭᱜᱟ ᱨᱮ ᱚᱠᱟᱴᱟᱜ ᱨᱮᱭᱟᱜ ᱪᱮᱫ ᱤᱭᱩᱡᱽ ᱦᱩᱭᱩᱜᱼᱟ, ᱱᱚᱣᱟ ᱵᱚᱱ ᱵᱩᱡᱷᱟᱹᱣ ᱠᱚᱣᱟ᱾ ᱟᱛᱳ ᱨᱮ ᱢᱮᱱᱟ ᱵᱟᱯᱞᱟ ᱠᱟᱱᱟ, ᱫᱚᱝ ᱠᱚ ᱮᱱᱮᱡ ᱢᱟ, ᱚᱸᱰᱮ ᱪᱮᱫᱟᱜ ᱥᱟᱫᱽᱨᱤ, ᱪᱮᱫᱟᱜ ᱮᱴᱟᱜ, ᱪᱮᱫᱟᱜ ᱦᱤᱱᱫᱤ ᱜᱟᱱᱟ, ᱪᱮᱫᱟᱜ ᱵᱷᱳᱡᱽᱯᱩᱨᱤ ᱪᱟᱞᱟᱜᱼᱟ ᱵᱷᱟᱹᱭ? ᱟᱨ ᱱᱤᱛ ᱢᱟ ᱥᱚᱨᱚᱥᱚᱛᱤ ᱯᱩᱡᱟᱹ ᱦᱤᱡᱩᱜ ᱠᱟᱱ ᱵᱟᱝ? ᱟᱨ ᱚᱱᱠᱟ ᱟᱹᱭᱠᱟᱹᱜ ᱠᱟᱱᱟ ᱦᱟᱸᱜ ᱡᱚᱛᱚ ᱠᱷᱚᱱ ᱡᱟᱹᱥᱛᱤ ᱫᱚ ᱟᱵᱚ ᱜᱮ ᱤᱭᱟᱹ ᱨᱮ ᱢᱮᱱᱟᱜ ᱵᱚᱱᱟ, ᱢᱟᱭᱟ ᱪᱟᱸᱫᱟᱭᱟᱵᱚ᱾ ᱥᱠᱩᱞ ᱵᱟᱢ ᱪᱟᱞᱟᱣ ᱚᱞᱚᱜ ᱯᱟᱲᱦᱟᱜ, ᱥᱚᱨᱚᱥᱚᱛᱤ ᱯᱩᱡᱟᱹ ᱫᱚ ᱵᱚᱦᱚᱜ ᱨᱮ ᱵᱷᱚᱨᱟᱣ ᱟᱢᱟ ᱦᱟᱸᱜ᱾ ᱵᱟᱝ? ᱟᱹᱠᱤᱞ ᱦᱟᱸᱜ ᱵᱚᱦᱚᱜ ᱨᱮ ᱵᱷᱚᱨᱟᱣ ᱟᱢᱟ᱾ ᱯᱟᱲᱦᱟᱣ ᱞᱟᱹᱜᱤᱫ ᱟᱛᱳ ᱥᱠᱩᱞ ᱨᱮᱵᱚᱱ ᱡᱟᱛᱮ ᱜᱮ ᱢᱮᱱᱟᱜ ᱵᱚᱱ, ᱡᱚᱛᱚ ᱟᱛᱳ ᱨᱮ ᱥᱠᱩᱞ ᱢᱮᱱᱟᱜᱼᱟ᱾ ᱛᱷᱚᱲᱟ ᱫᱤᱱ ᱞᱟᱦᱟ ᱵᱷᱟᱡᱽᱯᱟ ᱥᱚᱨᱠᱟᱨ ᱱᱚᱣᱟ ᱥᱠᱩᱞ ᱦᱚᱸᱭ ᱪᱟᱵᱟᱣ ᱟᱠᱟᱫ ᱛᱟᱦᱮᱱᱟ, ᱡᱮ ᱢᱤᱫᱴᱮᱱ ᱟᱵᱚᱨᱮᱱ ᱢᱟᱱᱚᱛᱟᱱᱮ ᱞᱟᱹᱭ ᱠᱮᱫ ᱞᱮᱠᱟ, 1 ᱴᱩ 5 ᱦᱟᱹᱵᱤᱡ ᱥᱠᱩᱞ ᱠᱚ ᱵᱤᱞᱟᱹᱭ ᱠᱮᱫᱟ᱾ ᱟᱹᱰᱤ ᱢᱟᱨᱟᱝ ᱪᱳᱴ ᱠᱟᱱᱟ ᱠᱤ ᱟᱹᱫᱤᱵᱟᱹᱥᱤ ᱯᱟᱲᱷᱮᱜᱟ ᱛᱚ ᱟᱹᱫᱤᱵᱟᱹᱥᱤ ᱵᱚᱞᱮᱜᱟ, ᱟᱹᱫᱤᱵᱟᱹᱥᱤ ᱵᱚᱞᱮᱜᱟ ᱛᱚ ᱟᱯᱱᱟ ᱦᱚᱠ ᱚᱫᱷᱤᱠᱟᱨ ᱡᱟᱱᱮᱜᱟ ᱛᱚ ᱞᱟᱲᱮᱜᱟ᱾ ᱛᱚ ᱡᱚᱛᱚ ᱠᱟᱞᱟ ᱨᱮ ᱱᱤᱭᱟᱹ ᱠᱚ ᱢᱮᱱᱟ ᱠᱤ ᱞᱳᱜ ᱠᱚ ᱯᱟᱲᱷᱱᱟ ᱵᱚᱱᱫ ᱠᱟᱨᱣᱟओ᱾ ᱱᱤᱛ ᱟᱛᱳ ᱟᱛᱳ ᱠᱟᱹᱴᱤᱡ ᱠᱟᱹᱴᱤᱡ ᱥᱠᱩᱞ ᱛᱟᱦᱮᱸ ᱞᱮᱱᱟ 1 ᱴᱩ 5 ᱣᱟᱞᱟ, ᱱᱚᱣᱟ 1 ᱴᱩ 5 ᱣᱟᱞᱟ ᱥᱠᱩᱞ ᱠᱚ ᱵᱚᱱᱫᱚ ᱠᱮᱫᱟ᱾ ᱡᱮᱢᱚᱱ ᱱᱚᱣᱟ ᱨᱮ 1 ᱴᱩ 5 ᱣᱟᱞᱟ ᱥᱠᱩᱞ ᱢᱮᱱᱟᱜᱼᱟ, ᱱᱤᱭᱟᱹ ᱟᱛᱳ ᱢᱮᱱᱟᱜᱼᱟ, ᱱᱚᱰᱮ ᱠᱷᱚᱱ ᱚᱱᱟ 6 ᱴᱩ 8 ᱣᱟᱞᱟ ᱡᱟᱦᱟᱸ ᱦᱟᱭ ᱥᱠᱩᱞ ᱥᱮ ᱡᱟᱦᱟᱸ ᱤᱭᱟᱹ ᱨᱮ ᱢᱮᱱᱟᱜᱼᱟ, ᱩᱛᱠᱨᱚᱢᱤᱛ ᱠᱟᱱ, ᱚᱱᱟ ᱫᱚ ᱡᱷᱟᱹᱞ ᱜᱮᱭᱟ, ᱢᱤᱰᱤᱞ ᱥᱠᱩᱞ ᱠᱟᱱ᱾ ᱪᱤᱠᱟᱭ ᱪᱟᱞᱟᱜᱼᱟ? ᱢᱤᱫᱴᱮᱱ ᱜᱤᱫᱽᱨᱟᱹ ᱥᱮᱛᱟᱜ ᱨᱮ ᱯᱟᱥᱮ 6 ᱵᱟᱡᱮ ᱥᱮ 7 ᱵᱟᱡᱮ ᱠᱟᱱ ᱠᱷᱟᱡ, ᱪᱟᱞᱟᱜ ᱨᱮ ᱠᱩᱲᱦᱟᱹ ᱨᱮ ᱤᱭᱟᱹ ᱨᱮ ᱵᱚᱛᱚᱨᱚᱜᱼᱟᱭ ᱥᱮ ᱤᱱᱟᱹᱜ ᱡᱷᱟᱹᱞ ᱵᱟᱝ ᱪᱟᱞᱟᱜ ᱥᱟᱱᱟᱭᱮᱭᱟ᱾ ᱛᱚ ᱥᱤᱠᱥᱟ ᱱᱤᱛᱤ ᱵᱚᱨᱵᱟᱫ ᱨᱮᱭᱟᱜ ᱦᱚᱸ ᱟᱹᱰᱤ ᱢᱟᱨᱟᱝ ᱱᱩᱠᱩ ᱥᱚᱨᱠᱟᱨ ᱠᱚᱣᱟᱜ ᱫᱳᱥᱤ ᱠᱟᱱᱟ ᱠᱚ᱾ ᱟᱠᱚᱨᱮᱱ ᱢᱟ ᱠᱚ ᱱᱮᱛᱟ ᱢᱚᱱᱛᱨᱤ ᱠᱚᱨᱮᱱ ᱢᱟ ᱞᱟᱹᱴᱩ ᱞᱟᱹᱴᱩ ᱦᱚᱲ ᱠᱚᱨᱮᱱ, ᱥᱟᱦᱮᱵ ᱠᱚᱨᱮᱱ, ᱡᱚᱱᱯᱨᱚᱛᱤᱱᱤᱫᱷᱤ ᱠᱚᱨᱮᱱ ᱢᱟ ᱞᱟᱹᱴᱩ ᱞᱟᱹᱴᱩ ᱥᱠᱩᱞ ᱨᱮᱠᱚ ᱯᱟᱲᱦᱟᱜ᱾ ᱟᱵᱚᱨᱮᱱ ᱫᱚ ᱚᱠᱟᱨᱮ ᱯᱟᱲᱦᱟᱜᱼᱟ? ᱥᱚᱨᱠᱟᱨ ᱯᱨᱚᱫᱚᱛ ᱮᱢ ᱥᱠᱩᱞ, ᱥᱚᱨᱠᱟᱨᱤ ᱥᱠᱩᱞ ᱨᱮ᱾ ᱛᱤᱥ ᱦᱚᱸ ᱱᱚᱣᱟ ᱠᱚ ᱞᱟᱹᱜᱤᱫ ᱟᱣᱟᱡᱽ ᱵᱟᱵᱚᱱ ᱩᱴᱷᱟᱹᱣ ᱞᱮᱫᱟ, ᱪᱮᱫᱟᱜ ᱯᱮ ᱵᱚᱱᱫᱚ ᱠᱮᱫᱟ 1 ᱴᱩ 5? ᱢᱮᱱᱟ ᱠᱚ ᱯᱚᱭᱥᱟ ᱪᱟᱵᱟᱭᱮᱱᱟ, ᱯᱟᱨᱟ ᱴᱤᱪᱟᱨ ᱚᱠᱟ ᱠᱷᱚᱡ ᱞᱮ ᱮᱢᱟ ᱠᱚᱣᱟ? ᱟᱨᱮ, ᱠᱷᱟᱱᱤᱡᱚ ᱥᱮ ᱯᱚᱨᱤᱯᱩᱨᱱᱚ ᱫᱷᱟᱨᱛᱤ ᱦᱮ ᱭᱮ᱾ ᱮᱴᱟᱜ ᱫᱚ ᱵᱟᱹᱧ ᱢᱮᱱᱟ, ᱥᱟᱱᱛᱟᱞ ᱯᱟᱨᱜᱟᱱᱟ ᱨᱮᱜᱮ ᱵᱚᱱ ᱧᱮᱞ ᱧᱟᱢᱟ, ᱪᱤᱛᱨᱟ ᱨᱮ ᱱᱚᱰᱮ ᱠᱚᱭᱞᱟ ᱩᱰᱩᱠᱚᱜ ᱠᱟᱱᱟ, ᱦᱮᱸ ᱥᱮ ᱵᱟᱝ? ᱚᱱᱛᱮ ᱤᱭᱟᱹ ᱥᱟᱦᱮᱵᱽᱜᱚᱸᱡᱽ ᱥᱮᱫ ᱵᱚᱱ ᱪᱟᱞᱟᱜᱼᱟ, ᱜᱤᱛᱤᱞ ᱢᱮᱱᱟᱜᱼᱟ, ᱫᱷᱤᱨᱤ ᱢᱮᱱᱟᱜᱼᱟ, ᱟᱢᱲᱟᱯᱟᱲᱟ ᱠᱚᱭᱞᱟ ᱢᱮᱱᱟᱜᱼᱟ, ᱥᱤᱠᱟᱨᱤᱯᱟᱲᱟ ᱫᱷᱤᱨᱤ ᱢᱮᱱᱟᱜᱼᱟ, ᱠᱚᱭᱞᱟ ᱢᱮᱱᱟᱜᱼᱟ᱾ ᱛᱚ ᱤᱱᱟᱹᱜ ᱯᱚᱨᱤᱯᱩᱨᱱᱚ ᱫᱷᱟᱹᱨᱛᱤ ᱡᱟᱦᱟᱸ ᱫᱚ ᱞᱟᱛᱟᱨ ᱨᱮ ᱮᱠᱮᱱ ᱯᱚᱭᱥᱟ ᱴᱟᱠᱟ ᱢᱮᱱᱟᱜᱼᱟ, ᱯᱚᱭᱥᱟ ᱴᱟᱠᱟ, ᱚᱱᱟ ᱫᱚ ᱫᱷᱤᱨᱤ ᱟᱨ ᱜᱤᱛᱤᱞ ᱫᱚ ᱵᱟᱝ ᱠᱟᱱᱟ᱾ ᱟᱨ ᱱᱚᱣᱟ ᱛᱮᱦᱮᱧ ᱛᱩᱞᱩᱡ ᱟᱵᱚ ᱨᱮᱸᱜᱮᱡ ᱢᱮᱱᱟᱜ ᱵᱚᱱᱟ, ᱛᱮᱦᱮᱧ ᱛᱩᱞᱩᱡ ᱟᱜᱟᱨ ᱨᱟᱡᱽᱡᱚ ᱥᱚᱨᱠᱟᱨ ᱥᱮ ᱟᱵᱚᱨᱮᱱ ᱱᱚᱰᱮᱱ ᱠᱚ ᱡᱟᱦᱟᱸᱭ ᱠᱚ ᱵᱮᱱᱟᱣ ᱫᱚ ᱩᱱᱠᱩ ᱠᱚ ᱢᱮᱱᱟ, "ᱟᱹᱰᱤ ᱨᱮᱸᱜᱮᱡ ᱜᱮᱭᱟ ᱵᱚᱱ, ᱵᱟᱪᱚ ᱞᱮ ᱮᱢ ᱫᱟᱲᱮᱭᱟᱠᱚ ᱠᱟᱱ᱾" ᱛᱚ ᱚᱠᱚᱭ ᱨᱚᱲᱟ ᱱᱚᱣᱟ ᱵᱟᱨᱮᱛᱮ? ᱚᱠᱚᱭ ᱨᱚᱲ ᱠᱚᱣᱟ ᱩᱱᱠᱩ? ᱟᱵᱚ ᱠᱚᱣᱟᱜ ᱡᱤᱢᱢᱮᱫᱟᱨᱤ ᱠᱟᱱᱟ᱾ ᱟᱵᱚᱨᱮᱱ ᱜᱤᱫᱽᱨᱟᱹ ᱪᱮᱫ ᱞᱮᱠᱟ ᱢᱚᱡᱽ ᱛᱮᱠᱚ ᱯᱟᱲᱦᱟᱜ, ᱟᱛᱳ ᱟᱛᱳ ᱥᱠᱩᱞ ᱢᱮᱱᱟᱜᱼᱟ, ᱡᱟᱛᱮ ᱜᱮ ᱦᱚᱨᱮᱠ ᱥᱠᱩᱞ ᱨᱮ ᱚᱸᱰᱮ ᱥᱚᱢᱤᱛᱤ ᱠᱚ ᱜᱚᱴᱷᱚᱱ ᱢᱮᱱᱟᱜᱼᱟ, ᱜᱚᱴᱷᱚᱱ ᱢᱮᱱᱟᱜ ᱜᱮᱭᱟ ᱛᱚ? ᱥᱚᱢᱤᱛᱤ ᱨᱮᱦᱚᱸ ᱟᱭᱢᱟ ᱦᱚᱲ ᱢᱮᱱᱟᱜ ᱵᱚᱱᱟ᱾ ᱪᱮᱫᱟᱜ ᱵᱟᱵᱚᱱ ᱠᱩᱨᱩᱢᱩᱴᱩᱭᱮᱫᱟ ᱠᱤ ᱦᱟᱯᱛᱟ ᱥᱮ ᱢᱟᱹᱦᱱᱟᱹ ᱨᱮ ᱢᱤᱫ ᱫᱚᱢ ᱵᱚᱱ ᱫᱩᱲᱩᱵᱚᱜ ᱢᱟ ᱥᱠᱩᱞ ᱨᱮᱱ ᱥᱟᱶᱛᱮ? ᱟᱵᱚ ᱫᱚ ᱛᱤᱱ ᱜᱷᱟᱹᱲᱤᱡ ᱵᱚᱱ ᱫᱩᱲᱩᱵᱚᱜᱼᱟ? ᱡᱟ ᱜᱷᱟᱹᱲᱤᱡ ᱥᱠᱩᱞ ᱨᱮ ᱵᱤᱞᱰᱤᱝ ᱦᱤᱡᱩᱜᱼᱟ, ᱚᱱᱟ ᱪᱮᱫ ᱞᱟᱹᱜᱤᱫ ᱵᱚᱱ ᱫᱩᱲᱩᱵᱚᱜᱼᱟ? ᱵᱟᱫ ᱢᱮ ᱴᱷᱮᱯᱟ ᱪᱚ ᱞᱮᱠᱟ 5000 ᱫᱚ ᱥᱟᱢ ᱜᱮᱭᱟ ᱭᱟ, ᱚᱫᱽᱫᱷᱚᱠ ᱠᱟᱱᱟᱢ ᱛᱚ, ᱦᱮᱸ ᱥᱮ ᱵᱟᱝ? ᱛᱚ ᱡᱟᱵ ᱡᱟᱵ ᱯᱟᱲᱦᱟᱭ ᱨᱮᱭᱟᱜ ᱢᱟᱦᱚᱞ ᱢᱮᱱᱟᱜᱼᱟ, ᱡᱟᱵ ᱡᱟᱵ ᱯᱟᱲᱦᱟᱭ ᱞᱟᱹᱜᱤᱫ ᱫᱚ ᱪᱮᱫᱟᱜ ᱵᱚᱱ ᱫᱩᱲᱩᱵᱚᱜ ᱠᱟᱱᱟ? ᱡᱟᱛᱮ ᱠᱤ ᱯᱟᱨᱟ ᱴᱤᱪᱟᱨ, ᱥᱚᱨᱠᱟᱨᱤ ᱴᱤᱪᱟᱨ ᱠᱷᱟᱹᱞᱤ ᱯᱚᱭᱥᱟ ᱡᱚᱢ ᱞᱟᱹᱜᱤᱫ ᱛᱷᱚᱲᱮ ᱢᱮᱱᱟᱜ ᱠᱚᱣᱟ᱾ ᱟᱵᱚᱨᱮᱱ ᱜᱤᱫᱽᱨᱟᱹ ᱵᱮᱦᱛᱟᱨ ᱥᱤᱠᱪᱷᱟ ᱪᱮᱫ ᱞᱮᱠᱟ ᱠᱚ ᱧᱟᱢ, ᱚᱱᱟ ᱞᱟᱹᱜᱤᱫ ᱢᱮᱱᱟᱜ ᱠᱚᱣᱟ᱾ ᱟᱨ ᱡᱟᱵ ᱠᱟᱹᱴᱤᱡ ᱜᱤᱫᱽᱨᱟᱹ ᱠᱟᱹᱴᱤᱡ ᱨᱮᱜᱮ ᱢᱚᱡᱽ ᱥᱤᱠᱪᱷᱟ ᱵᱟᱝ ᱧᱟᱢᱟᱭ, ᱛᱚᱵᱮ ᱦᱟᱭ ᱥᱠᱩᱞ ᱨᱮᱫᱚ ᱪᱮᱫ ᱮ ᱯᱟᱲᱦᱟᱣ ᱫᱟᱲᱮᱭᱟᱜᱼᱟ? ᱡᱚᱵᱚᱨᱡᱚᱥᱛᱤ ᱚᱸᱰᱮ ᱡᱟᱦᱟᱸ ᱞᱮᱠᱟ ᱢᱮ ᱯᱟᱥ, ᱚᱱᱟ ᱵᱟᱫ ᱪᱮᱫ ᱮ ᱪᱤᱠᱟᱹᱭᱟ? ᱡᱟᱵ ᱠᱚᱞᱮᱡᱽ ᱮ ᱪᱟᱞᱟᱜᱼᱟ, ᱚᱸᱰᱮ ᱪᱤᱠᱟᱹᱭ ᱯᱟᱲᱦᱟᱣ ᱫᱟᱲᱮᱭᱟᱜᱼᱟ? ᱠᱚᱢᱯᱤᱴᱤᱥᱚᱱ ᱨᱮᱭᱟᱜ ᱡᱟᱢᱟᱱᱟ ᱠᱟᱱᱟ᱾ ᱛᱚ ᱠᱟᱹᱴᱤᱡ ᱠᱷᱚᱡ ᱯᱟᱲᱦᱟᱣ, ᱟᱛᱳ ᱥᱠᱩᱞ ᱨᱮᱦᱚᱸ ᱢᱟᱦᱟᱥᱚᱭ ᱫᱚ ᱮᱞᱤᱡᱤᱵᱚᱞ ᱜᱮᱭᱟ ᱠᱚ, ᱞᱮᱠᱤᱱ ᱯᱟᱲᱦᱟᱱᱟ ᱱᱟᱦᱤ ᱪᱟᱦᱛᱟ ᱦᱟᱨ ᱮᱠ ᱵᱷᱟᱭ᱾ ᱟᱭᱢᱟ ᱥᱠᱩᱞ ᱨᱮ ᱢᱚᱡᱽ ᱯᱟᱲᱦᱟᱣ ᱦᱩᱭᱩᱜ ᱜᱮᱭᱟ, ᱞᱮᱠᱤᱱ ᱟᱭᱢᱟ ᱥᱠᱩᱞ ᱱᱚᱝᱠᱟ ᱢᱮᱱᱟᱜᱼᱟ ᱡᱮ ᱵᱟᱠᱚ ᱫᱷᱮᱭᱟᱱ ᱵᱚᱱᱟ, ᱟᱵᱚᱨᱮᱱ ᱜᱤᱫᱽᱨᱟᱹ ᱠᱚ ᱵᱟᱠᱚ ᱫᱷᱮᱭᱟᱱ ᱠᱚᱣᱟ᱾ ᱛᱚ ᱚᱱᱟ ᱠᱚᱣᱟᱜ ᱡᱤᱢᱢᱮᱫᱟᱨᱤ ᱠᱟᱱᱟ ᱠᱤ ᱟᱵᱚᱨᱮᱱ ᱦᱚᱲ ᱡᱮᱢᱚᱱ ᱪᱟᱞᱟᱣ ᱠᱟᱛᱮ ᱚᱸᱰᱮ ᱢᱤᱴᱤᱝ ᱵᱚ ᱫᱩᱲᱩᱵᱚᱜ ᱢᱟ ᱟᱨ ᱢᱤᱴᱤᱝ ᱨᱮᱵᱚᱱ ᱢᱮᱛᱟ ᱠᱚᱣᱟ, "हमारा बच्चा को अच्छा से पढ़ाइए और अच्छा से नहीं पढ़ाइएगा तो ग्राम सभा करके यहाँ से आपको निकलवा देंगे, भगा देंगे।" वही टीचर, हर एक गांव ᱨᱮᱱ ᱟᱵᱚ ᱴᱤᱪᱟᱨ ᱠᱚᱵᱚᱱ ᱢᱮᱛᱟ ᱠᱚᱣᱟ ᱠᱤ ᱢᱚᱡᱽ ᱛᱮ ᱯᱟᱲᱦᱟᱣ ᱠᱚᱯᱮ ᱟᱞᱮ ᱨᱮᱱ ᱜᱤᱫᱽᱨᱟᱹ᱾ ᱡᱤᱥ ᱫᱤᱱ ᱥᱤᱠᱪᱷᱟ ᱢᱚᱡᱽ ᱛᱮ ᱢᱚᱡᱽᱵᱩᱛ ᱮᱱᱟ, ᱡᱤᱥ ᱫᱤᱱ ᱥᱟᱝᱵᱤᱫᱷᱟᱱᱤᱠ ᱚᱫᱷᱤᱠᱟᱨ ᱵᱚᱱ ᱵᱩᱡᱽ ᱠᱮᱫᱟ, ᱟᱵᱚᱣᱟᱜ ᱦᱚᱠ ᱚᱫᱷᱤᱠᱟᱨ ᱪᱮᱫ ᱵᱚᱱ ᱧᱟᱢ ᱠᱟᱫᱟ, ᱟᱵᱚᱣᱟᱜ ᱱᱚᱰᱮᱱᱟᱜ CNT SPT act ᱢᱮᱱᱟᱜ, ᱟᱵᱚᱣᱟᱜ ᱡᱮ ᱥᱚᱝᱵᱤᱫᱷᱟᱱ ᱢᱮᱱᱟᱜ, ᱥᱚᱝᱵᱤᱫᱷᱟᱱ ᱨᱮ 13(3)(ᱠᱚ) ᱨᱮ ᱡᱮ ᱚᱫᱷᱤᱠᱟᱨ ᱢᱮᱱᱟᱜ, ᱱᱚᱣᱟ ᱠᱚ ᱡᱟᱦᱟᱸ ᱛᱤᱥ ᱵᱚᱱ ᱵᱩᱡᱽ ᱠᱮᱫᱟ, ᱮᱠᱫᱚᱢ ᱵᱚᱱ ᱞᱟᱦᱟᱜᱼᱟ᱾